ᱛᱮᱦᱮᱧ ᱫᱚ ᱱᱟᱦᱟᱜ ᱢᱟᱨᱪ 25 ᱠᱟᱱᱟ ᱱᱟᱦᱟᱜ, ᱟᱨ ᱵᱤᱴᱤ ᱞᱤᱧ ᱟᱹᱜᱩ ᱟᱠᱟᱫᱮᱭᱟ ᱮᱱᱮᱡ ᱡᱚᱝ ᱱᱚᱣᱟ ᱯᱟᱨᱠ ᱨᱮ᱾ ᱦᱟᱭ ᱠᱚᱨ ᱫᱤᱱ ᱜᱮ᱾ ᱦᱟᱭ᱾ ABCD ᱚᱞ ᱢᱮᱥᱮ ᱢᱟ᱾ ᱴᱩ᱾ ᱡᱚᱦᱟᱨ ᱟᱨ ᱜᱩᱰ ᱤᱵᱷᱤᱱᱤᱝ᱾ ᱟᱨ ᱱᱤᱛᱚᱜ ᱫᱚ ᱱᱟᱦᱟᱜ ᱤᱵᱷᱤᱱᱤᱝ ᱴᱟᱭᱤᱢ ᱦᱩᱭ ᱟᱠᱟᱱᱟ᱾ ᱱᱚᱛᱮ ᱨᱮ ᱦᱚᱯᱚᱱ ᱵᱤᱴᱤ ᱚᱞᱚᱜ ᱠᱟᱱᱟᱭ, ᱧᱮᱞᱮ ᱯᱮ᱾ ᱮ ᱢᱟ, ᱪᱮᱫ ᱮᱢ ᱚᱞᱮᱜᱼᱟ? ᱢᱚᱨᱵᱩ᱾ ᱪᱮᱫ ᱮᱢ ᱚᱞᱮᱜᱼᱟ ᱦᱚᱯᱚᱱ? ᱥᱩᱭᱴᱤ, ABCD ᱚᱞ ᱢᱮᱥᱮ ᱢᱟ᱾ ᱴᱩ᱾ ᱚᱣᱟᱱ, ᱴᱩ, ᱪᱮᱫ ᱞᱮᱠᱟ? ᱮ ᱵᱟᱵᱟ ᱨᱮ᱾ ᱢᱟ, ᱧᱩᱨ ᱮᱱᱟ᱾ ᱚᱞᱮᱜᱼᱟᱭ ᱱᱚᱰᱮ ᱱᱩᱭ ᱫᱚ᱾ ᱮᱱᱮᱡ ᱡᱚᱝ ᱠᱟᱱᱟᱭ ᱯᱩᱨᱟᱹ᱾ ᱜᱚᱴᱟ ᱜᱟᱨ ᱟᱠᱟᱜᱼᱟᱭ᱾ ᱟᱨ ᱱᱚᱛᱮ ᱨᱮ ᱧᱮᱞᱮ ᱯᱮ, ᱱᱩᱭ ᱛᱟᱨᱟ, ᱱᱩᱭ ᱦᱚᱸ ᱚᱞᱚᱜ ᱠᱟᱱᱟᱭ᱾ ᱮᱢᱟ ᱫᱮᱠᱷᱟ ᱢᱮᱥᱮ, ᱪᱮᱫ ᱮᱢ ᱚᱞᱮᱜᱼᱟ? ᱢᱟ, ᱦᱟᱱᱮ ᱨᱟᱹᱯᱩᱫ ᱠᱮᱜᱼᱟᱭ ᱠᱚᱞᱚᱨ᱾ ᱥᱩᱭᱴᱤ, ᱟᱞᱚᱢ ᱱᱚᱝᱠᱟᱭᱟ ᱢᱟᱢᱟ᱾ ᱠᱚᱴᱟ? ᱱᱚᱛᱮ ᱨᱮ ᱠᱚᱞᱚᱨᱮᱜᱼᱟ ᱠᱤᱱ ᱱᱟᱦᱟᱜ, ᱟᱨ ᱱᱩᱠᱤᱱ ᱧᱮᱞ ᱠᱤᱱ ᱯᱮ, ᱟᱨ ᱪᱮᱫ ᱠᱤᱱ ᱠᱚᱞᱚᱨᱮᱜᱼᱟ? ᱢᱟ, ᱮ ᱢᱟ, ᱪᱮᱫ ᱮᱢ ᱠᱚᱞᱚᱨᱮᱜᱼᱟ ᱭᱳ? ᱥᱩᱭᱴᱤ? ᱴᱤᱵᱷᱤ ᱦᱚᱸ ᱠᱚᱭᱚᱜᱮᱜᱼᱟᱭ ᱟᱨ ᱱᱚᱛᱮ ᱠᱚᱞᱚᱨᱮᱜᱼᱟᱭ᱾ ᱮᱭ᱾ ᱟᱨ ᱵᱤᱴᱤ ᱛᱟᱹᱞᱤᱧ ᱱᱚᱰᱮ ᱞᱤᱧ ᱮᱱᱮᱡ ᱡᱚᱝ ᱠᱟᱱᱟ ᱟᱨ ᱱᱚᱜᱼᱚᱭ ᱱᱚᱝᱠᱟ ᱠᱞᱤᱯ ᱞᱟᱜᱟᱣ ᱟᱠᱟᱫᱤᱧᱟ, ᱧᱮᱞᱤᱧ ᱯᱮ ᱪᱮᱫ ᱞᱮᱠᱟ ᱧᱮᱞᱚᱜ ᱠᱟᱱᱟ᱾ ᱣᱟᱣ, ᱟᱪᱪᱷᱟ ᱥᱮ ᱞᱟᱜᱟᱣ, ᱵᱮᱥ ᱞᱮᱠᱟ ᱞᱟᱜᱟᱣ ᱢᱮ᱾ ᱱᱚᱜᱼᱚᱭ ᱱᱚᱝᱠᱟ ᱞᱟᱜᱟᱣ ᱟᱠᱟᱫᱤᱧᱟ᱾ ᱟᱨᱮ ᱵᱟᱯᱨᱮ, ᱟᱭᱟ, ᱟᱹᱰᱤ ᱱᱟᱯᱟᱭ ᱦᱮᱸ ᱪᱮ, ᱟᱹᱰᱤ ᱱᱟᱯᱟᱭ ᱠᱟᱱᱟ ᱵᱟᱦᱟ᱾ ᱟᱨᱮ, ᱵᱮᱥ ᱞᱮᱠᱟ ᱞᱟᱜᱟᱣ ᱢᱮ, ᱪᱚᱞᱚ᱾ ᱳ, ᱧᱩᱨ ᱮᱱᱟ᱾ ᱞᱩᱛᱩᱨ ᱵᱷᱤᱛᱨᱤ ᱨᱮᱢ ᱠᱷᱟᱹᱲᱮᱜᱼᱟ᱾ ᱵᱟᱭ ᱞᱟᱜᱟᱣ ᱫᱟᱲᱮᱭᱟᱜ ᱠᱟᱱᱟ᱾ ᱵᱚᱞ ᱛᱟᱭ ᱤᱫᱤ ᱠᱮᱜᱼᱟ ᱥᱮ ᱩᱱᱤ ᱵᱷᱟᱭ, ᱡᱟᱦᱟᱸᱭᱟᱜ ᱵᱚᱞ ᱛᱟᱦᱮᱸ ᱠᱟᱱᱟ, ᱛᱚ ᱨᱟᱹᱜᱤ ᱠᱟᱱᱟᱭ ᱱᱤᱛᱚᱜ ᱫᱚ᱾ ᱮ, ᱱᱚᱜᱼᱚᱭ ᱛᱚᱨᱟ, ᱱᱚᱜᱼᱚᱭ, ᱱᱚᱜᱼᱚᱭ, ᱞᱟᱜᱟᱣ ᱢᱮ᱾ ᱵᱟᱝ, ᱟᱡ ᱱᱤᱛᱚᱜ ᱫᱚ ᱥᱚᱠᱛᱚ ᱨᱟᱹᱜᱤᱭᱮᱱᱟᱭ ᱪᱮ᱾ ᱱᱚᱛᱮ ᱨᱮ ᱜᱤᱫᱽᱨᱟᱹ ᱠᱚᱠᱚ ᱮᱱᱮᱡ ᱡᱚᱝ ᱠᱟᱱᱟ, ᱧᱮᱞ ᱫᱟᱲᱮ ᱠᱚ ᱠᱟᱱᱟ ᱯᱮ᱾ ᱱᱚᱣᱟ ᱠᱚᱞᱚᱱᱤ ᱨᱮᱱ ᱜᱤᱫᱽᱨᱟᱹ ᱠᱚ ᱡᱚᱛᱚ᱾ ᱱᱚᱣᱟ ᱠᱚᱞᱚᱱᱤ ᱨᱮᱱ ᱟᱱᱴᱤ ᱛᱟᱠᱚ ᱠᱚ ᱱᱩᱠᱩ ᱧᱮᱞ ᱠᱚᱯᱮ, ᱱᱤᱛᱚᱜ ᱣᱟᱠ ᱮᱜᱼᱟ ᱠᱚ, ᱤᱵᱷᱤᱱᱤᱝ ᱣᱟᱠ᱾ ᱡᱚᱛᱚ ᱱᱚᱝᱠᱟ ᱜᱮ ᱚᱰᱚᱠᱚᱜᱼᱟ ᱠᱚ ᱫᱤᱱ ᱜᱮ, ᱟᱨ ᱱᱚᱝᱠᱟ ᱜᱮ ᱤᱵᱷᱤᱱᱤᱝ ᱨᱮ ᱛᱟᱲᱟᱢ ᱟᱠᱚ᱾ ᱮᱱᱮᱡ ᱡᱚᱝ ᱠᱟᱱᱟ ᱠᱚ ᱜᱤᱫᱽᱨᱟᱹ ᱠᱚ ᱱᱚᱣᱟ ᱠᱚᱨᱮ᱾ ᱱᱚᱛᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱯᱚᱲᱤᱭᱟ ᱠᱚ ᱢᱮᱱᱟᱜ ᱜᱮᱭᱟ, ᱱᱚᱛᱮ ᱨᱮᱦᱚᱸ ᱮᱱᱮᱡ ᱡᱚᱝ ᱫᱟᱲᱮᱭᱟᱜᱼᱟ ᱠᱚ᱾ ᱥᱩᱭᱴᱤ, ᱱᱚᱛᱮ ᱦᱤᱡᱩᱜ ᱢᱮ᱾ ᱛᱮᱦᱮᱧ ᱫᱚ ᱮᱠᱞᱟ ᱜᱮ, ᱟᱨᱤᱧ ᱡᱚᱴᱟᱣ ᱠᱚ ᱵᱟᱠᱚ ᱦᱮᱡ ᱟᱠᱟᱱᱟ ᱫᱟᱭ, ᱚᱱᱟ ᱠᱷᱟᱹᱛᱤᱨ ᱦᱟᱱᱛᱮ ᱱᱟᱛᱮ ᱮᱠᱞᱟ ᱜᱮ᱾ ᱧᱟᱢ ᱠᱮᱜᱼᱟᱢ? ᱵᱟᱥ, ᱤᱱᱟᱹᱜ ᱜᱮ ᱜᱚᱫ ᱢᱮ᱾ ᱩᱱᱟᱹᱜ ᱰᱷᱮᱨ ᱡᱚᱛᱚᱢ ᱜᱚᱫ ᱪᱟᱵᱟᱭᱮᱫ ᱫᱚ᱾ ᱦᱟᱸᱰᱮ ᱥᱟᱡᱟᱣ ᱞᱟᱹᱜᱤᱫ ᱱᱟᱜ ᱯᱟᱞᱮᱫ ᱛᱟᱭ᱾ ᱟᱨᱦᱚᱸ ᱟᱹᱜᱩᱭ ᱪᱟᱞᱟᱜ ᱠᱟᱱᱟ᱾ ᱱᱩᱠᱩ ᱠᱚ ᱞᱟᱸᱜᱟᱭᱮᱱᱟ, ᱱᱩᱠᱩ ᱜᱤᱫᱽᱨᱟᱹ ᱫᱚ᱾ ᱟᱨᱦᱚᱸ ᱟᱹᱜᱩᱭ ᱪᱟᱞᱟᱣ ᱟᱠᱟᱱᱟ ᱩᱱᱤ ᱫᱚ᱾ ᱟᱨ ᱢᱤᱫᱴᱮᱡ ᱡᱚᱴᱟᱣ ᱜᱤᱫᱽᱨᱟᱹ ᱛᱟᱭ ᱦᱮᱡ ᱟᱠᱟᱱᱟ ᱩᱱᱤ᱾ କ'ଣ କରିବୁ? ᱩᱱᱠᱩ ᱜᱤᱫᱽᱨᱟᱹ ᱨᱮᱱ ᱵᱚᱞᱮ ᱧᱟᱢ ᱟᱠᱟᱫᱮᱭᱟᱭ, ᱮᱱᱮᱡ ᱡᱚᱝ ᱠᱟᱱᱟᱭ᱾ ᱠᱟᱱᱟᱭ ᱩᱱᱤ ᱦᱟᱱᱛᱮ ᱠᱷᱚᱱᱟᱜ᱾ ᱫᱤᱫᱤ ᱠᱚ ᱵᱮᱫᱮᱭᱟ, ᱪᱟᱞᱟ᱾ ᱦᱚᱦᱚ ᱟᱹᱜᱩᱭ ᱠᱟᱱᱟᱭ ᱛᱟᱭ ᱡᱚᱴᱟᱣ ᱦᱮᱡ ᱮᱱᱟ ᱛᱚ, ᱚᱱᱮ ᱦᱚᱦᱚᱭ ᱪᱟᱞᱟᱣ ᱟᱠᱟᱱᱟ᱾ ହଁ ଦିଦି, ହଁ ବେବି, ବେବି ନୁହେଁ ଦିଦିଟା। ᱵᱮᱵᱤ ᱢᱮᱛᱟᱭ ᱠᱟᱱᱟᱭ᱾ ବଲ୍ ଖୋଜୁଛି, ଏମିତି କରୁଛି ବଲ୍। ତାଙ୍କର ବଲ୍ଟା ନା ବାବା ସେଟା? ତାଙ୍କରଟା। ᱰᱟᱱᱥ ᱥᱴᱟᱨᱴ ᱠᱮᱜᱼᱟ ᱩᱱᱤ ᱫᱚ᱾ ᱱᱚᱰᱮ ᱧᱮᱞ ᱯᱮ, ᱛᱮᱦᱮᱧ ᱪᱟᱸᱫᱚ ᱥᱟᱞᱟᱜ ᱤᱯᱤᱞ ᱢᱤᱫ ᱴᱷᱮᱱ ᱢᱮᱱᱟᱜ ᱠᱤᱱᱟ, ᱧᱮᱞ ᱫᱟᱲᱮᱭᱟᱠᱤᱱ ᱠᱟᱱᱟ ᱯᱮ᱾ ᱛᱤᱱᱟᱹᱜ ᱱᱟᱯᱟᱭ ᱧᱮᱞᱚᱜ ᱠᱟᱱᱟ᱾ ᱱᱚᱰᱮ ᱧᱮᱞᱮ ᱯᱮ, ᱱᱩᱭ ᱪᱮᱫ ᱞᱮᱠᱟ ᱮᱠᱥᱟᱨᱥᱟᱭᱤᱡᱽ ᱮᱜᱼᱟᱭ ᱵᱟᱦᱟ ᱥᱟᱵ ᱠᱟᱛᱮᱫ᱾ ᱢᱟᱢᱟ, ᱢᱟᱢᱟ, ᱪᱮᱫ ᱮᱢ ᱪᱤᱠᱟᱹᱭᱮᱜᱼᱟ? ᱦᱮᱸ, ᱱᱚᱝᱠᱟ ᱠᱚ ᱮᱠᱥᱟᱨᱥᱟᱭᱤᱡᱟ? ᱱᱚᱰᱮ ᱜᱷᱚᱥᱨᱟᱜ ᱟᱭ᱾ ᱥᱮᱬᱟ ᱦᱚᱲ ᱠᱚᱠᱚ ᱰᱷᱤᱞᱣᱟᱹᱝᱚᱜᱼᱟ ᱥᱮ, ᱢᱟᱱᱮ ᱤᱭᱟᱹ ᱟᱠᱚ, ᱫᱮᱡᱚᱜᱼᱟ ᱠᱚ, ᱛᱚ ᱰᱷᱤᱞᱣᱟᱹᱝ ᱠᱚ ᱡᱚᱛᱚ ᱨᱟᱹᱯᱩᱫ ᱪᱟᱵᱟ ᱟᱠᱟᱜᱼᱟ ᱠᱚ᱾ ᱧᱮᱞ ᱫᱟᱲᱮᱭᱟᱜ ᱠᱟᱱᱟ ᱯᱮ, ᱟᱨ ᱱᱩᱭ ᱫᱚ ᱱᱚᱰᱮ ᱜᱷᱚᱥᱨᱟᱜ ᱠᱟᱱᱟᱭ ᱟᱨ ᱮᱱᱮᱡ ᱡᱚᱝ ᱠᱟᱱᱟᱭ᱾ ᱱᱚᱣᱟ ᱯᱟᱨᱠ ᱫᱚ ᱟᱞᱮ ᱠᱚᱞᱚᱱᱤ ᱵᱷᱤᱛᱨᱤ ᱨᱮᱜᱮ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱞᱮ ᱠᱚᱞᱚᱱᱤ ᱵᱷᱤᱛᱨᱤ ᱨᱮᱱᱟᱜ ᱯᱚᱲᱤᱭᱟ ᱠᱟᱱᱟ, ᱯᱷᱤᱞᱰ᱾ ᱟᱨ ᱱᱚᱣᱟ ᱠᱚᱨᱮ ᱜᱮ ᱡᱚᱛᱚ ᱤᱵᱷᱤᱱᱤᱝ ᱴᱟᱭᱤᱢ, ᱢᱚᱨᱱᱤᱝ ᱴᱟᱭᱤᱢ ᱡᱚᱛᱚ ᱦᱚᱲ ᱦᱤᱡᱩᱜ ᱟᱠᱚ, ᱮᱠᱥᱟᱨᱥᱟᱭᱤᱡᱽ ᱟᱠᱚ, ᱣᱟᱠ ᱟᱠᱚ, ᱥᱟᱱᱟᱢ ᱠᱚ ᱡᱚᱛᱚ ᱠᱚᱜᱮ᱾ ᱟᱨ ᱵᱤᱴᱤ ᱧᱮᱞᱮ ᱯᱮ, ᱥᱩᱴᱤ᱾ ᱦᱮᱸ᱾ ᱠᱚᱱ ᱦᱮᱞᱟ? ᱮᱭ, ᱪᱮᱫ ᱮᱢ ᱪᱤᱠᱟᱹᱭᱟ? ᱫᱟᱜ ᱮᱢ ᱧᱩᱭᱟ? ᱳᱠᱮ, ᱫᱮ᱾ ᱠᱷᱩᱞᱟᱹᱣ ᱛᱮᱢ? ᱠᱷᱩᱞᱟᱹᱣ ᱫᱟᱲᱮᱭᱟᱜ ᱟᱢ? ᱱᱤᱡᱮᱢ ᱠᱷᱩᱞᱟᱹᱭᱟ? ᱳᱠᱮ᱾ Good girl. ᱫᱟᱜ ᱛᱮᱛᱟᱝ ᱠᱮᱫᱮᱭᱟ, ᱱᱩᱭ ᱫᱚ ᱫᱟᱜ ᱮ ᱧᱩᱭᱮᱫᱼᱟ᱾ ᱦᱟᱭ᱾ ᱥᱟᱱᱟᱢ ᱠᱚᱜᱮ ᱡᱚᱦᱟᱨ, ᱡᱚᱦᱟᱨ ᱠᱚᱨ ᱫᱤ ᱴᱷᱤᱠ ᱜᱮᱭᱟ᱾ ᱢᱟ᱾ ᱵᱟᱠᱚ ᱛᱷᱩᱭᱟ, ᱪᱤᱠᱟᱹᱭᱮᱱᱟᱢ? ᱠᱟᱱᱟ ᱯᱮ? ᱮᱱᱮᱡ ᱡᱚᱝ ᱠᱟᱱᱟᱭ ᱜᱚᱴᱟ, ᱦᱟᱱᱛᱮ ᱱᱟᱛᱮ ᱜᱷᱚᱥᱨᱟ ᱵᱟᱲᱟᱜ ᱠᱟᱱᱟᱭ᱾ ᱟᱡ ᱨᱮᱱ ᱡᱚᱴᱟᱣ ᱠᱚ ᱟᱹᱣᱨᱤ ᱠᱚ ᱦᱤᱡᱩᱜᱼᱟ ᱱᱟᱦᱟᱜ ᱛᱮᱦᱮᱧ ᱫᱚ᱾ ᱟᱨ ᱦᱮᱡ ᱞᱮᱱᱠᱷᱟᱱ ᱦᱟᱸᱜ ᱫᱮᱠᱷᱟᱣ ᱟᱯᱮᱭᱟᱹᱧ ᱦᱟᱸᱜ ᱟᱡ ᱨᱮᱱ ᱡᱚᱴᱟᱣ ᱠᱚ᱾ ᱱᱤᱛᱚᱜ ᱫᱚ ᱮᱠᱞᱟ ᱜᱮ ᱮᱱᱮᱡ ᱡᱚᱝ ᱵᱟᱲᱟᱭᱮᱫᱼᱟᱭ᱾ ᱤᱧ ᱦᱚᱸ ᱟᱱᱴᱤ ᱛᱟᱠᱚ ᱡᱚᱛᱚ ᱠᱚ ᱫᱩᱲᱩᱵ ᱟᱠᱟᱱᱟ ᱱᱚᱣᱟ ᱠᱚᱨᱮ᱾ ᱟᱨ ᱱᱚᱰᱮ ᱫᱷᱟᱨᱮ ᱱᱟᱦᱟᱜ ᱠᱚ ᱛᱟᱲᱟᱢᱟᱠᱚ ᱡᱚᱛᱚ᱾ କଣ କହୁଛନ୍ତି? ହଁ, ଗୋଟେଟା ଖସି ଯାଉଛି ସବୁବେଳେ ବେଳକୁ। ଆଜିକାଲି ଗୋଟେ ଗୋଡ଼ରେ ହିଁ ପିନ୍ଧୁଛନ୍ତି। ହଁ। ᱱᱚᱣᱟ ᱠᱚᱨᱮ ᱜᱤᱫᱽᱨᱟᱹ ᱠᱚ ᱫᱩᱲᱩᱵ ᱟᱠᱟᱱᱟ, ᱧᱮᱞ ᱠᱚᱯᱮ᱾ ᱟᱨ ᱛᱮᱦᱮᱧ ᱚᱱᱠᱟ ᱜᱮ ᱯᱷᱩᱴᱵᱚᱞ ᱠᱚ ᱮᱱᱮᱡ ᱠᱟᱱᱟ ᱠᱚ᱾ ᱱᱚᱰᱮ ᱫᱚ ᱰᱮᱞᱤ ᱠᱚ ᱮᱱᱮᱡᱼᱟ ᱱᱩᱠᱩ ᱜᱤᱫᱽᱨᱟᱹ ᱯᱷᱩᱴᱵᱚᱞ᱾ ᱟᱨ ᱱᱚᱰᱮ ᱧᱮᱞᱮ ᱯᱮ, ᱱᱩᱭ ᱪᱮᱫ ᱞᱮᱠᱟ ᱛᱟᱲᱟᱢᱮᱜᱼᱟᱭ, ᱱᱚᱝᱠᱟᱛᱮ ᱥᱟᱵ ᱦᱚᱪᱚ ᱟᱠᱟᱫᱤᱧ ᱛᱮ ᱟᱡ ᱛᱟᱲᱟᱢᱮᱜᱼᱟᱭ᱾ ᱧᱩᱨᱩᱜ ᱟᱢ, ᱦᱟᱯᱮ, ᱦᱟᱯᱮ᱾ ᱥᱟᱭᱠᱮᱞ ᱠᱚ ᱞᱟᱜᱟᱭᱮᱜᱼᱟ ᱱᱩᱠᱩ ᱜᱤᱫᱽᱨᱟᱹ, ᱥᱚᱠᱛᱚ ᱥᱯᱤᱰ ᱠᱚ ᱞᱟᱜᱟᱭᱟ᱾ ᱪᱮᱫ ᱫᱟᱬᱟ ᱵᱟᱲᱟᱭ ᱠᱟᱱᱟᱭ ᱱᱤᱛᱚᱜ ᱫᱚ, ᱦᱟᱱᱛᱮ ᱱᱟᱛᱮ ᱵᱟᱲᱟᱭ ᱠᱟᱱᱟᱭ᱾ ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱫᱚ ᱴᱤᱭᱩᱥᱚᱱᱚᱜᱼᱟ ᱠᱚ ᱜᱤᱫᱽᱨᱟᱹ ᱠᱚ, ᱱᱚᱜᱼᱚᱭ ᱧᱮᱞ ᱯᱮ, ᱥᱟᱭᱠᱮᱞ ᱠᱚ ᱛᱤᱸᱜᱩ ᱟᱠᱟᱫ ᱠᱚ᱾ ᱟᱨ ᱱᱚᱰᱮ ᱴᱤᱭᱩᱥᱚᱱᱚᱜᱼᱟ ᱠᱚ ᱚᱸᱰᱮ, ᱱᱚᱰᱮ᱾ ᱟᱨ ᱱᱚᱰᱮ ᱢᱤᱫᱴᱟᱝ ᱢᱚᱱᱫᱤᱨ ᱢᱮᱱᱟᱜᱼᱟ, ᱜᱚᱬᱮᱥ ᱢᱚᱱᱫᱤᱨ᱾ ᱟᱨ ᱱᱚᱰᱮ ᱫᱚ ᱱᱤᱛᱚᱜ ᱥᱚᱱᱫᱷᱟ ᱮᱢᱚᱜ ᱠᱟᱱᱟ ᱠᱤᱱ᱾ ପୁଣି ସେଠି ଯିବା। ᱱᱚᱣᱟ ᱫᱚ ᱪᱮᱫ ᱮᱠᱥᱟᱨᱥᱟᱭᱤᱡᱽ? ᱪᱮᱫ ᱞᱮᱠᱟ ᱰᱷᱤᱞᱣᱟᱹᱝᱚᱜ ᱠᱟᱱᱟᱭ ᱱᱚᱰᱮ᱾ ᱰᱷᱤᱞᱣᱟᱹᱝ ᱢᱟ ᱨᱟᱹᱯᱩᱫ ᱟᱠᱟᱱᱟ ᱮᱠᱨᱮ᱾ ᱛᱚ ᱱᱚᱰᱮ ᱰᱷᱤᱞᱣᱟᱹᱝᱚᱜ ᱠᱟᱱᱟ ᱠᱚ ᱡᱚᱛᱚ ᱜᱤᱫᱽᱨᱟᱹ᱾ ᱪᱚᱞᱚ, ᱠᱚᱥᱚ, ᱠᱚᱥᱚ, ᱦᱮᱸ᱾ ᱠᱚᱥᱚ᱾ ᱦᱮᱸ, ᱨᱚ, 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 ᱥᱤ ᱡᱟᱭ ᱥᱟᱨᱩ᱾ ᱦᱚᱸ᱾ ᱱᱚᱜᱼᱚᱭ ᱱᱚᱝᱠᱟ ᱠᱚ ᱦᱚᱛᱨᱟ ᱠᱤᱱ᱾ ᱨᱚ, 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 ᱨᱚ᱾